ᱟᱨ ᱛᱚᱵᱮ ᱛᱮᱦᱮᱧ ᱫᱚ ᱥᱯᱮᱥᱟᱞ ᱟᱯᱷᱚᱨ ᱤᱫᱤ ᱦᱩᱭᱩᱜ ᱠᱟᱱᱟ, ᱟᱨ ᱟᱯᱷᱚᱨ ᱤᱫᱤ ᱵᱟᱠᱷᱨᱟ ᱜᱮ ᱱᱤᱛᱚᱜ ᱦᱮᱡ ᱦᱩᱭ ᱠᱟᱱᱟ᱾ ᱟᱫᱚ ᱚᱱᱟ ᱠᱚᱦᱚᱸ ᱠᱤᱪᱷᱩ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱤᱱᱟᱹᱜ ᱜᱟᱱ ᱦᱟᱸᱜ ᱟᱯᱷᱚᱨ ᱤᱫᱤ ᱦᱩᱭᱩᱜᱼᱟ, ᱟᱨ ᱯᱷᱤᱨ ᱠᱷᱮᱛ ᱨᱮ ᱦᱮᱱᱟᱜᱼᱟ ᱦᱟᱸᱜ᱾ ᱟᱫᱚ ᱟᱨ ᱱᱤᱭᱟᱹ ᱜᱮ ᱦᱟᱸᱜ ᱢᱤᱫ ᱫᱷᱚᱢ ᱨᱮ ᱱᱤᱱᱟᱹᱜ ᱠᱟᱛᱮ ᱤᱫᱤ ᱦᱩᱭᱩᱜ ᱠᱟᱱᱟ, ᱟᱨ ᱵᱟᱨᱭᱟ ᱵᱚᱨᱟ ᱦᱟᱸᱜ ᱤᱧ ᱟᱹᱜᱩ ᱠᱟᱫᱟ, ᱟᱫᱚ ᱚᱱᱟ ᱦᱚᱸ ᱠᱤᱪᱷᱩ ᱟᱯᱮᱧ ᱩᱫᱩᱜ ᱯᱮᱭᱟ᱾ ᱟᱨ ᱥᱟᱭᱠᱮᱞ ᱛᱮᱫᱚ ᱢᱤᱫ ᱫᱷᱚᱢ ᱨᱮ ᱡᱟᱫᱟ ᱧᱚᱜ ᱜᱮ ᱪᱟᱞᱟᱜ ᱠᱟᱱᱟ, ᱞᱟᱜᱽᱵᱷᱟᱜᱽ 20 ᱟᱹᱴᱤ 22 ᱟᱹᱴᱤ ᱪᱟᱞᱟᱜ ᱠᱟᱱᱟ ᱢᱤᱫ ᱫᱷᱚᱢ ᱨᱮ᱾ ᱟᱫᱚ ᱚᱱᱟᱜᱮ ᱛᱮᱦᱮᱧ ᱫᱚ ᱤᱫᱤ ᱦᱩᱭᱩᱜ ᱠᱟᱱᱟ, ᱟᱨ ᱱᱚᱣᱟ ᱵᱟᱠᱷᱨᱟ ᱛᱮᱜᱮ ᱛᱮᱦᱮᱧ ᱫᱚ ᱦᱮᱡ ᱦᱩᱭᱱᱟ᱾ ᱟᱨ ᱠᱷᱮᱛ ᱦᱟᱸᱜ ᱞᱚᱥᱚᱫ ᱦᱩᱭ ᱠᱟᱱᱟ, ᱚᱱᱟ ᱫᱚ ᱮᱴᱟᱜ ᱱᱟᱠᱷᱟ ᱨᱮ, ᱟᱨ ᱡᱟᱦᱟᱸᱴᱟᱜ ᱠᱷᱮᱛ ᱞᱚᱥᱚᱫ ᱦᱩᱭ ᱠᱟᱱᱟ, ᱚᱱᱟ ᱟᱲᱮ ᱞᱟᱜ ᱵᱟᱞᱟ ᱢᱤᱫᱴᱮᱱ ᱵᱞᱚᱜ ᱤᱧ ᱰᱟᱞᱟᱣ ᱞᱮᱫᱟ, ᱚᱱᱟᱴᱟᱜ ᱠᱷᱮᱛ ᱠᱚ ᱞᱚᱥᱚᱫ ᱠᱟᱜ ᱛᱟᱞᱮᱭᱟ ᱛᱮᱦᱮᱧ ᱫᱚ᱾ ᱟᱨ ᱚᱱᱟ ᱠᱷᱮᱛ ᱵᱟᱠᱷᱨᱟ ᱜᱮ ᱱᱚᱸᱰᱮ ᱠᱷᱚᱱ ᱟᱯᱷᱚᱨ ᱤᱫᱤ ᱦᱩᱭᱩᱜ ᱠᱟᱱᱟ᱾ ᱟᱨ ᱠᱤᱪᱷᱩ ᱱᱚᱛᱮᱱᱟᱜ ᱮᱨᱤᱭᱟ ᱫᱚ ᱱᱚᱝᱠᱟ ᱞᱮᱠᱟ, ᱟᱨ ᱠᱷᱮᱛ ᱨᱮᱦᱚᱸ ᱟᱯᱷᱚᱨ ᱦᱮᱱᱟᱜᱼᱟ᱾ ᱟᱫᱚ ᱱᱚᱸᱰᱮ ᱠᱷᱚᱱ ᱢᱟ ᱚᱱᱟ 2-3 ᱠᱤᱞᱳᱢᱤᱴᱟᱨ ᱥᱟᱺᱜᱤᱧ ᱨᱮ ᱦᱮᱱᱟᱜᱼᱟ, ᱡᱟᱦᱟᱸ ᱴᱷᱮᱡ ᱦᱟᱸᱜ ᱠᱷᱮᱛ ᱦᱮᱱᱟᱜᱼᱟ, ᱦᱟᱱᱟᱴᱟᱜ, ᱡᱟᱦᱟᱸᱴᱟᱜ ᱠᱷᱮᱛ ᱞᱟᱹᱜᱤᱫ ᱟᱯᱷᱚᱨ ᱤᱫᱤ ᱦᱩᱭᱩᱜ ᱠᱟᱱᱟ᱾ ᱟᱫᱚ ᱫᱮᱞᱟ ᱤᱫᱤ ᱞᱟᱹᱜᱤᱫ ᱵᱚᱱ ᱱᱤᱭᱟᱹ ᱠᱚᱜᱮ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱠᱟᱱ ᱛᱟᱵᱚᱱᱟ᱾ ᱟᱨ ᱧᱟᱯᱟᱢ ᱵᱚᱱ ᱚᱱᱠᱟ ᱜᱮ ᱟᱨᱦᱚᱸ ᱱᱮᱠᱥᱴ ᱵᱷᱤᱰᱤᱭᱳ ᱨᱮ᱾ ᱦᱮᱸ ᱢᱟ ᱛᱚ ᱡᱚᱛᱚ ᱠᱚᱜᱮ ᱡᱚᱦᱟᱨ᱾